ᱟᱵᱚ ᱩᱱ ᱜᱷᱟᱹᱲᱤᱡ ᱜᱮ ᱡᱤᱣᱤᱫ ᱵᱚᱱ ᱛᱟᱦᱮᱱᱟ, ᱛᱤᱱ ᱜᱷᱟᱹᱲᱤᱡ ᱚᱱᱛᱚᱨ ᱨᱮ ᱫᱩᱞᱟᱹᱲ ᱵᱟᱧᱪᱟᱣ ᱛᱟᱦᱮᱱᱟ᱾ ᱥᱚᱵ ᱥᱚᱢᱚᱭ ᱮᱢᱚᱱ ᱦᱚᱲ ᱥᱟᱛᱮ ᱛᱟᱦᱮᱱ ᱪᱮᱥᱴᱟᱭ ᱢᱮ, ᱚᱠᱚᱭ ᱟᱢ ᱥᱚᱱᱢᱟᱱᱮ ᱮᱢᱟᱢᱟ᱾ ᱪᱮᱫᱟᱜ ᱥᱮ ᱥᱚᱱᱢᱟᱱ ᱫᱚ ᱫᱩᱞᱟᱹᱲ ᱠᱷᱚᱱ ᱦᱚᱸ ᱟᱹᱰᱤ ᱟᱹᱰᱤ ᱢᱩᱞᱞᱚᱵᱟᱱ ᱜᱮᱭᱟ᱾ ᱠᱟᱹᱴᱤᱡ ᱠᱟᱹᱴᱤᱡ ᱵᱟᱹᱲᱤᱡ ᱠᱷᱚᱱ ᱜᱮ ᱪᱮᱫ ᱢᱮ᱾ ᱢᱚᱱᱮ ᱫᱚᱦᱚᱭ ᱢᱮ, ᱛᱚᱦᱚᱫ ᱫᱚ ᱠᱷᱟᱹᱞᱤ ᱠᱟᱹᱴᱤᱡ ᱠᱟᱹᱴᱤᱡ ᱰᱷᱮᱞᱟᱠ ᱛᱮᱜᱮᱢ ᱛᱚᱦᱚᱫᱚᱜᱼᱟ, ᱞᱟᱹᱴᱩ ᱵᱩᱨᱩ ᱥᱚᱸᱜᱮ ᱫᱚ ᱵᱟᱝ᱾ ᱮᱴᱟᱜ ᱦᱚᱲ ᱞᱟᱹᱜᱤᱫ ᱡᱳᱜᱽᱜᱚ ᱦᱩᱭᱩᱜ ᱞᱟᱦᱟᱨᱮ ᱟᱢ ᱴᱷᱮᱱ ᱜᱮ ᱟᱢ ᱡᱳᱜᱽᱜᱚ ᱦᱩᱭ ᱞᱮᱱ ᱢᱮ᱾ ᱪᱮᱫᱟᱜ ᱥᱮ ᱦᱚᱲ ᱮᱴᱟᱜ ᱦᱚᱲ ᱵᱩᱡᱷᱟᱹᱣ ᱠᱟᱨᱚᱱ ᱛᱮ ᱱᱤᱡᱮᱨ ᱜᱮ ᱵᱟᱠᱚ ᱵᱩᱡᱷᱟᱹᱣᱟ᱾ ᱚᱠᱚᱭ ᱦᱚᱸ ᱢᱚᱡᱽ ᱵᱟᱠᱚ ᱦᱩᱭᱩᱜᱼᱟ᱾ ᱟᱢ ᱚᱠᱚᱭᱮᱢ ᱫᱩᱞᱟᱹᱲᱮᱭᱟ, ᱩᱱᱤ ᱩᱱᱟᱹᱜ ᱢᱚᱡᱮ ᱦᱩᱭᱩᱜᱼᱟ᱾ ᱡᱤᱭᱚᱱ ᱨᱮ ᱟᱹᱰᱤ ᱵᱟᱹᱲᱛᱤ ᱢᱚᱡᱽ ᱫᱚ ᱟᱞᱚᱢ ᱦᱩᱭᱩᱜᱼᱟ᱾ ᱢᱚᱱᱮ ᱫᱚᱦᱚᱭ ᱢᱮ, ᱜᱟᱡᱟᱲ ᱨᱮᱱᱟᱜ ᱡᱚᱛᱚ ᱠᱷᱚᱱ ᱥᱚᱡᱷᱮ ᱫᱟᱨᱮ ᱜᱮ ᱠᱤᱱᱛᱩ ᱞᱟᱦᱟ ᱨᱮᱠᱚ ᱢᱟᱜᱟ᱾ ᱞᱟᱹᱴᱩ ᱦᱩᱭᱩᱜ ᱠᱷᱟᱱ ᱟᱢᱟᱜ ᱯᱮᱭᱟ ᱡᱤᱱᱤᱥ ᱫᱚᱨᱠᱟᱨ᱾ ᱮᱠ, ᱥᱤᱠᱷᱱᱟᱹᱛ, ᱱᱟᱢᱵᱟᱨ 2, ᱟᱢᱟᱜ ᱤᱪᱪᱷᱟ, ᱟᱨ ᱱᱟᱢᱵᱟᱨ 3, ᱟᱢᱟᱜ ᱵᱩᱫᱽᱫᱷᱤ᱾ ᱫᱟᱲᱮ ᱫᱚ ᱚᱱᱟ ᱫᱚ ᱵᱟᱝ ᱠᱟᱱᱟ, ᱚᱠᱟ ᱟᱢᱟᱜ ᱦᱚᱲᱢᱚ ᱠᱷᱚᱱᱟᱜ ᱦᱤᱡᱩᱜ ᱠᱟᱱᱟ᱾ ᱫᱟᱲᱮ ᱫᱚ ᱚᱱᱟ ᱠᱟᱱᱟ, ᱚᱠᱟ ᱟᱢᱟᱜ ᱚᱱᱛᱚᱨ ᱠᱷᱚᱱᱟᱜ ᱦᱤᱡᱩᱜ ᱠᱟᱱᱟ᱾ ᱩᱱᱤ ᱫᱚ ᱟᱞᱚᱢ ᱥᱚᱝᱜᱮᱭᱮᱭᱟ, ᱚᱠᱚᱭ ᱟᱢᱟᱜ ᱵᱟᱹᱲᱤᱡᱟᱜ ᱮ ᱫᱤᱥᱟᱹ ᱫᱚᱦᱚᱭᱟ ᱟᱨ ᱢᱚᱡᱟᱜ ᱫᱚᱭ ᱦᱤᱲᱤᱧ ᱪᱟᱵᱟᱭᱟ᱾ ᱢᱤᱫᱴᱮᱡ ᱠᱟᱛᱷᱟᱢ ᱫᱤᱥᱟᱹ ᱫᱚᱦᱚ ᱠᱟᱜᱼᱟ, ᱥᱚᱱᱢᱟᱱ ᱟᱨ ᱫᱩᱞᱟᱹᱲ ᱫᱚᱠᱚ ᱟᱨᱡᱟᱣ ᱫᱚᱦᱚᱭᱟ, ᱪᱮᱫᱟᱜ ᱥᱮ ᱱᱚᱣᱟ ᱠᱚᱫᱚ ᱦᱟᱞᱟᱝ ᱛᱮᱫᱚ ᱵᱟᱝ ᱧᱟᱢᱚᱜᱼᱟ᱾ ᱛᱚ ᱯᱷᱨᱮᱱᱰ, ᱵᱷᱤᱰᱤᱭᱳ ᱢᱚᱡᱽ ᱯᱮ ᱵᱩᱡᱷᱟᱹᱣ ᱞᱮᱠᱷᱟᱡ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱢᱤᱫᱴᱟᱝ ᱞᱟᱭᱤᱠ ᱛᱟᱵᱚᱱ ᱯᱮ, ᱪᱮᱫᱟᱜ ᱥᱮ ᱟᱯᱮᱭᱟᱜ ᱢᱤᱫᱴᱟᱝ ᱞᱟᱭᱤᱠ ᱜᱮ ᱤᱧ ᱵᱷᱤᱰᱤᱭᱳ ᱵᱮᱱᱟᱣ ᱨᱮᱱᱟᱜ ᱩᱛᱥᱟᱦᱚᱭ ᱤᱢᱟᱹᱧᱟ᱾ ᱛᱚ ᱯᱷᱨᱮᱱᱰ, ᱛᱤᱦᱤᱧ ᱫᱚ ᱱᱮᱰᱮ ᱦᱟᱹᱵᱤᱡ ᱜᱮ᱾